ᱚᱱᱠᱟ ᱜᱮᱭᱟ ᱥᱮ ᱪᱮᱫ ᱞᱮᱠᱟ? ᱦᱳᱭ, ᱚᱱᱠᱟ ᱜᱮ ᱢᱤᱞᱟᱹᱣ ᱢᱮ᱾ ᱛᱟᱨᱯᱚᱨᱮ ᱤᱥᱠᱮ ᱵᱟᱫ? ᱤᱥᱠᱮ ᱵᱟᱫ ᱪᱮᱫ ᱧᱩᱭᱟ ᱱᱟ? ᱦᱩᱭᱱᱟ, ᱚᱱᱟ ᱪᱟ ᱯᱟᱹᱛᱤ ᱫᱚ ᱧᱩ ᱜᱩᱸᱰᱟᱹᱭᱱᱟ? ᱚᱱᱟ ᱫᱚ ᱚᱸᱰᱮ ᱜᱮ ᱛᱟᱦᱮᱸ ᱠᱟᱱᱟ, ᱫᱚᱦᱚ ᱠᱟᱜ ᱢᱮ, ᱜᱤᱞᱟᱹᱥ ᱨᱮᱜᱮ ᱛᱟᱦᱮᱸ ᱦᱚᱪᱚᱱ᱾ ᱟᱨ ᱢᱤᱫᱴᱟᱝ ᱱᱟᱣᱟ ᱵᱞᱚᱜ ᱨᱮ ᱛᱚᱵᱮ ᱥᱟᱹᱜᱩᱱ ᱫᱟᱨᱟᱢ᱾ ᱛᱚ ᱛᱤᱦᱤᱧ ᱤᱧ ᱪᱟᱞᱟᱜ ᱠᱟᱱᱟ ᱪᱮᱱᱱᱟᱭ, ᱪᱮᱱᱱᱟᱭ ᱠᱷᱚᱱ ᱵᱮᱝᱜᱟᱞᱳᱨ᱾ ᱛᱚ ᱤᱧ ᱱᱤᱛᱚᱜ ᱢᱤᱱᱟᱹᱧᱟ ᱦᱟᱹᱠᱤ ᱵᱟᱨᱥᱳᱭ ᱥᱴᱮᱥᱚᱱ ᱨᱮ᱾ ᱟᱨ ᱪᱮᱫ ᱠᱚ ᱢᱮᱛᱟᱜ ᱠᱟᱱ, ᱦᱚᱲ ᱠᱚᱫᱚ ᱨᱮᱸᱜᱮᱡ ᱡᱟᱞᱟᱛᱮ ᱥᱮ ᱚᱠᱚᱭ ᱠᱚ ᱚᱠᱟ ᱠᱚᱨᱮ ᱠᱚ ᱪᱟᱹᱠᱨᱤᱭᱮᱫᱟ, ᱡᱚᱵ ᱫᱟᱠᱚ, ᱛᱚ ᱚᱱᱟᱛᱮ ᱵᱤᱫᱮᱥ ᱠᱚ ᱪᱟᱞᱟᱜ ᱠᱟᱱᱟ᱾ ᱛᱚ ᱟᱹᱰᱤ ᱫᱤᱱ ᱠᱷᱚᱱ ᱤᱧᱟᱹᱜ ᱢᱟᱱᱮ ᱫᱟᱬᱟᱱ ᱤᱪᱪᱷᱟ ᱛᱟᱦᱮᱸ ᱠᱟᱱᱟ ᱡᱮ ᱵᱟᱨᱦᱮ ᱫᱤᱥᱚᱢᱤᱧ ᱧᱮᱞᱟ, ᱠᱷᱟᱹᱞᱤ ᱟᱞᱮ ᱨᱟᱭᱜᱚᱸᱡᱽ ᱟᱨ ᱟᱹᱛᱩ ᱧᱮᱞ᱾ ᱟᱫᱚ ᱚᱱᱠᱟᱱ ᱪᱟᱱᱥ ᱵᱟᱝ ᱛᱟᱦᱮᱸ ᱠᱟᱱᱟ ᱡᱮ ᱤᱧ ᱥᱮᱱ ᱞᱟᱜᱟᱜᱼᱟ ᱥᱮᱧ ᱫᱟᱬᱟᱱᱟ᱾ ᱛᱚ ᱟᱞᱮ ᱚᱲᱟᱜ ᱨᱮᱱ ᱢᱤᱫ ᱵᱚᱪᱷᱚᱨ ᱞᱟᱹᱜᱤᱫ ᱥᱚᱢᱚᱭ ᱠᱚ ᱮᱢ ᱠᱟᱣᱫᱤᱧᱟ ᱡᱮ ᱡᱟᱦᱟᱸ ᱛᱮᱜᱮᱢ ᱥᱮᱱ ᱫᱟᱲᱮᱭᱟᱜᱼᱟ᱾ ᱛᱚ ᱤᱱᱟᱹ ᱯᱚᱨᱮ ᱫᱚ ᱟᱨᱦᱚᱸ ᱞᱟᱥᱠᱟᱥ ᱚᱲᱟᱜ ᱨᱮᱜᱮ ᱛᱟᱦᱮᱱ ᱦᱩᱭᱩᱜᱼᱟ᱾ ᱛᱚ ᱚᱸᱰᱮ ᱜᱟᱛᱮ ᱠᱚᱲᱟ ᱢᱮᱱᱟᱭᱟ, ᱛᱚ ᱩᱱᱤ ᱴᱷᱮᱱ ᱤᱧ ᱪᱟᱞᱟᱜᱼᱟ᱾ ᱟᱨ ᱢᱤᱫᱴᱟᱝ ᱜᱟᱛᱮ ᱠᱚᱲᱟ ᱥᱚᱸᱜᱮ ᱛᱚᱨᱟ ᱢᱤᱫ ᱥᱚᱸᱜᱮ ᱛᱮᱞᱤᱧ ᱪᱟᱞᱟᱜᱼᱟ᱾ ᱦᱚᱸᱜᱼᱚᱭ ᱴᱨᱮᱱ ᱠᱚ ᱞᱟᱲᱟᱣ ᱠᱮᱫᱟ᱾ ᱚᱱᱟ ᱫᱚ ᱤᱧᱟᱹᱜ ᱴᱨᱮᱱ ᱫᱚ ᱢᱮᱱᱟᱜᱼᱟ ᱛᱳᱢᱟᱨ ᱧᱤᱫᱟᱹ 12 ᱵᱟᱡᱮ᱾ ᱛᱚ ᱚᱸᱰᱮ ᱠᱷᱚᱱ ᱪᱮᱱᱱᱟᱭ ᱠᱷᱚᱱ ᱵᱮᱝᱜᱟᱞᱳᱨ᱾ ᱟᱫᱚ ᱪᱮᱱᱱᱟᱭ ᱨᱮᱫᱚ ᱢᱤᱫᱴᱮᱱ ᱤᱧ ᱢᱟᱨᱟᱝ ᱢᱟᱨᱟᱝ ᱠᱚᱲᱟ ᱢᱮᱱᱟᱭᱟ, ᱟᱫᱚ ᱩᱱᱤ ᱫᱚ ᱡᱚᱵ ᱫᱟ᱾ ᱟᱨ ᱵᱮᱝᱜᱟᱞᱳᱨ ᱨᱮ ᱡᱟᱦᱟᱸᱭ ᱢᱮᱱᱟᱭᱟ ᱩᱱᱤ ᱠᱚᱲᱟ ᱫᱚ ᱚᱸᱰᱮ ᱠᱟᱹᱢᱤᱭᱮᱫᱟ ᱠᱳᱢᱯᱟᱱᱤ ᱨᱮ᱾ ᱛᱚ ᱴᱷᱤᱠ ᱜᱮᱭᱟ, ᱩᱱᱤ ᱦᱚᱸᱧ ᱦᱤᱨᱤᱭᱮᱭᱟ᱾ ᱟᱨ ᱛᱤᱱᱟᱹᱜ ᱠᱮᱨᱟᱞ ᱠᱚᱨᱮ, ᱢᱩᱢᱵᱟᱭ ᱠᱚᱨᱮ ᱜᱟᱛᱮ ᱠᱚᱲᱟ ᱠᱚ ᱢᱮᱱᱟᱜ ᱠᱚᱣᱟ, ᱛᱚ ᱵᱟᱹᱭ ᱵᱟᱹᱭ ᱛᱮᱧ ᱪᱮᱥᱴᱟᱭᱟ ᱡᱚᱛᱚ ᱠᱚᱴᱷᱮᱡ ᱤᱧ ᱦᱤᱨᱤᱭᱟ᱾ ᱟᱨ ᱟᱯᱮ ᱯᱮ ᱥᱟᱵᱥᱠᱨᱟᱭᱤᱵ ᱞᱮᱠᱷᱟᱡ, ᱢᱚᱱᱤᱴᱟᱭᱤᱡᱽ ᱞᱮᱱᱠᱷᱟᱡ ᱢᱟ, ᱛᱚ ᱚᱱᱟ ᱠᱚᱛᱮ ᱜᱮ ᱫᱟᱬᱟᱭ ᱦᱩᱭᱩᱜᱼᱟ᱾ ᱛᱚ ᱟᱯᱟᱛᱚᱛᱚ ᱜᱟᱛᱮ ᱠᱚᱲᱟᱣᱟᱜ ᱦᱤᱨᱞᱟᱹ ᱜᱮ ᱠᱷᱚᱡᱚᱜ ᱞᱟᱜᱟᱜᱼᱟ, ᱠᱟᱨᱚᱱ ᱪᱮᱫ ᱠᱚ ᱢᱮᱛᱟᱜ ᱠᱟᱱ, ᱩᱯᱟᱹᱭ ᱵᱟᱹᱱᱩᱜᱼᱟ᱾ ᱛᱚ ᱩᱱᱠᱩ ᱵᱟᱝ ᱦᱤᱨᱤ ᱠᱷᱟᱡ ᱵᱟᱦᱨᱮ ᱫᱤᱥᱚᱢ ᱨᱮ ᱢᱟᱱᱮ ᱯᱨᱚᱵᱞᱮᱢ ᱪᱮᱫ ᱞᱮᱠᱟᱢ ᱫᱟᱬᱟᱱᱟ ᱱᱟᱣᱟ ᱱᱟᱣᱟ ᱡᱟᱭᱜᱟ, ᱤᱧ ᱫᱚ ᱩᱱᱟᱹᱜ ᱠᱤᱪᱷᱩ ᱵᱟᱹᱧ ᱵᱟᱲᱟᱭᱟ᱾ ᱛᱚ ᱩᱱᱠᱩ ᱜᱮ ᱦᱚᱸᱜᱼᱚᱭ ᱴᱤᱠᱤᱴ, ᱮᱥᱤ ᱨᱮᱠᱚ ᱴᱤᱠᱤᱴ ᱠᱟᱣᱫᱤᱧᱟ ᱦᱟᱸᱜ ᱴᱨᱮᱱ᱾ ᱟᱫᱚ ᱛᱤᱱᱟᱹᱜ ᱵᱟᱝ ᱯᱟᱲᱟᱣ ᱠᱟᱱᱟ ᱴᱤᱠᱤᱴ, ᱟᱫᱚ ᱚᱱᱟ ᱠᱚ ᱠᱩᱞᱟᱹᱧ ᱜᱟᱛᱮ ᱠᱚᱲᱟ ᱴᱷᱮᱱ ᱢᱮᱱᱟᱜᱼᱟ᱾ ᱟᱨ ᱧᱮᱞ ᱦᱚᱪᱚ ᱯᱮᱭᱟ᱾ ᱴᱷᱤᱠ ᱜᱮᱭᱟ, ᱡᱟᱹᱥᱛᱤ ᱵᱟᱹᱧ ᱨᱚᱲᱟ, ᱟᱹᱰᱤ ᱜᱷᱟᱹᱲᱤᱡ ᱤᱧ ᱨᱚᱲ ᱠᱮᱫᱟ᱾ ᱛᱚ ᱵᱞᱚᱜ ᱤᱧ ᱥᱴᱟᱨᱴ ᱠᱟᱛᱟ ᱵᱚᱱ ᱞᱟᱹᱜᱤᱫ᱾ ᱱᱚᱜᱼᱚᱭ ᱴᱨᱮᱱ ᱠᱚ ᱨᱚᱣᱟᱱᱟ ᱠᱮᱫᱟ᱾ ᱟᱨ ᱤᱱᱟᱹᱛᱮᱧ ᱡᱟᱦᱟᱱᱟᱜ ᱤᱧ ᱡᱚᱢ ᱠᱟᱜ ᱞᱮᱜᱮ᱾ ᱜᱟᱛᱮ ᱠᱚᱲᱟ ᱫᱚ ᱞᱟᱦᱟ ᱥᱮᱫ ᱨᱮ ᱢᱮᱱᱟᱭᱟ, ᱟᱫᱚ ᱱᱤᱛᱚᱜ ᱦᱟᱸᱜ ᱤᱧ ᱫᱮᱡᱚᱜᱼᱟ ᱴᱨᱮᱱ ᱨᱮ᱾ ᱛᱚ ᱴᱷᱤᱠ ᱜᱮᱭᱟ, ᱧᱮᱞ ᱦᱚᱪᱚᱭ ᱯᱮ ᱦᱟᱸᱜ᱾ ᱴᱨᱮᱱ ᱞᱤᱧ ᱫᱮᱡ ᱮᱱᱟ, ᱛᱚ ᱩᱱᱤ ᱫᱚ ᱵᱷᱤᱛᱨᱤ ᱥᱮᱫ ᱨᱮ ᱢᱮᱱᱟᱭᱟ᱾ ᱛᱚ ᱮᱥᱤ ᱠᱞᱟᱥ ᱠᱟᱱ ᱛᱟᱹᱞᱤᱧᱟ ᱱᱚᱜᱼᱚᱭ ᱮᱥᱤ ᱨᱮ᱾ ᱛᱚ ᱥᱟᱺᱜᱤᱧ ᱡᱟᱨᱱᱤ ᱠᱟᱱᱟ, ᱛᱚ ᱮᱥᱤ ᱛᱮᱜᱮ ᱪᱟᱞᱟᱜ ᱦᱩᱭᱩᱜᱼᱟ᱾ ᱟᱨ ᱴᱨᱮᱱ ᱫᱚᱠᱚ ᱥᱴᱟᱨᱴ, ᱢᱟᱱᱮ ᱢᱚᱰᱷᱟ ᱠᱮᱫᱟ ᱠᱚ ᱱᱤᱛᱚᱜ ᱫᱚ᱾ ᱱᱚᱰᱮ ᱤᱥᱤᱱ ᱜᱮᱭᱟ᱾ ᱛᱚ ᱴᱷᱤᱠ ᱜᱮᱭᱟ, ᱟᱨ ᱪᱮᱫ ᱞᱮᱠᱟ ᱡᱟᱨᱱᱤ ᱦᱩᱭᱩᱜ ᱠᱟᱱᱟ ᱥᱮᱛᱟᱜ ᱥᱮᱛᱟᱜ ᱧᱮᱞ ᱦᱚᱪᱚ ᱵᱮᱱᱟ᱾ ᱞᱳᱠᱮᱥᱚᱱ ᱠᱚ ᱱᱤᱛᱚᱜ ᱫᱚ ᱧᱤᱫᱟᱹ ᱠᱟᱱᱟ, ᱮᱠᱫᱚᱢ 1-12 ᱵᱟᱡᱮ ᱧᱤᱫᱟᱹ ᱠᱟᱱᱟ᱾ ᱛᱚ ᱴᱷᱤᱠ ᱜᱮᱭᱟ, ᱛᱚ ᱡᱟᱹᱥᱛᱤ ᱵᱟᱹᱧ ᱨᱚᱲᱟ, ᱟᱹᱞᱤᱧ ᱡᱟᱹᱯᱤᱫ ᱠᱟᱜ ᱞᱮᱜᱮ, ᱡᱟᱹᱯᱤᱫ ᱮᱵᱷᱮᱱ ᱠᱟᱛᱮ ᱦᱟᱸᱜ ᱥᱮᱛᱟᱜ ᱥᱮᱛᱟᱜ ᱧᱮᱞ ᱦᱚᱪᱚ᱾ ᱥᱚᱯᱷᱚᱞ ᱱᱟᱭ᱾ ᱟᱨ ᱪᱮᱫ ᱞᱮᱠᱟ ᱯᱷᱮᱥᱤᱞᱤᱴᱤ ᱠᱚ ᱮᱢ ᱠᱟᱣ ᱞᱤᱧᱟ, ᱮᱠᱫᱚᱢ A to Z᱾ ᱟᱨ ᱴᱤᱠᱤᱴ ᱛᱤᱱᱟᱹᱜ ᱯᱟᱲᱟᱣ ᱞᱮᱱᱟ? 6043᱾ 6000 ᱵᱟᱨ ᱦᱚᱲ ᱛᱮ᱾ ᱛᱚ ᱴᱷᱤᱠ ᱜᱮᱭᱟ, ᱚᱱᱟ ᱠᱚᱨᱮ ᱪᱮᱫ ᱠᱚ ᱯᱷᱮᱥᱤᱞᱤᱴᱤ ᱞᱤᱧ ᱧᱟᱢ ᱠᱟᱜᱼᱟ, ᱞᱤᱧ ᱩᱫᱩᱜ ᱯᱮᱭᱟ ᱵᱟᱹᱭ ᱵᱟᱹᱭ ᱛᱮ᱾ ᱱᱤᱛᱚᱜ ᱢᱟ ᱧᱤᱫᱟᱹ ᱠᱟᱱᱟ, ᱦᱳᱭ, ᱪᱮᱫ ᱠᱚ ᱟᱴᱮᱫ ᱠᱚ ᱮᱢ ᱠᱟᱜ ᱞᱮᱭᱟ, ᱚᱱᱟᱧ ᱧᱮᱞ ᱦᱚᱪᱚᱭᱮᱫ ᱯᱮᱭᱟ᱾ ᱵᱟᱹᱞᱤᱥ, ᱦᱟᱱᱟ ᱪᱟᱨᱡᱟᱨ ᱞᱟᱹᱜᱤᱫ ᱵᱳᱨᱰ, ᱟᱨ ᱱᱚᱜᱼᱚᱭ ᱠᱚᱢᱵᱚᱞ ᱩᱭᱩ ᱞᱟᱹᱜᱤᱫ ᱟᱨ ᱟᱴᱮᱫ, ᱟᱨ ᱩᱱᱤ ᱫᱚ ᱪᱮᱛᱟᱱ ᱨᱮ, ᱟᱨ ᱢᱤᱫᱴᱷᱮᱡ ᱜᱮ, ᱤᱧᱟᱹᱜ ᱫᱚ ᱱᱚᱜᱼᱚᱭ ᱞᱟᱛᱟᱨ ᱨᱮ, ᱱᱚᱜᱼᱚᱭ ᱤᱧ ᱦᱚᱸ ᱢᱤᱫᱴᱟᱝ ᱵᱟᱹᱞᱤᱥ, ᱟᱨ ᱱᱚᱣᱟ ᱤᱭᱟᱹ ᱟᱨᱠᱤ ᱪᱮᱫ ᱠᱚ ᱢᱮᱛᱟᱜᱼᱟ, ᱠᱚᱢᱵᱚᱞ ᱩᱭᱩᱣᱟᱜ, ᱱᱤᱭᱟᱹ ᱠᱚᱜᱮ᱾ ᱟᱨᱦᱚᱸ ᱥᱮ ᱞᱟᱭᱤᱴ ᱤᱧ ᱢᱮᱱ ᱠᱮᱫ ᱞᱮᱠᱟ, ᱵᱟᱹᱞᱤᱥ ᱟᱨ ᱱᱚᱜᱼᱚᱭ ᱠᱚᱢᱵᱚᱞ᱾ ᱛᱚ ᱡᱟᱹᱯᱤᱫ ᱠᱟᱜ ᱞᱮᱜᱮ, ᱟᱨ ᱜᱟᱯᱟ ᱥᱮᱛᱟᱜ ᱧᱮᱞ ᱦᱚᱪᱚ ᱵᱚᱱᱟ ᱛᱤᱱᱟᱹᱜ ᱥᱟᱺᱜᱤᱧ ᱦᱟᱸᱜ ᱞᱤᱧ ᱪᱟᱞᱟᱜ ᱠᱟᱱᱟ, ᱥᱮᱴᱮᱨᱚᱜ ᱠᱟᱱᱟ ᱞᱤᱧ᱾ ᱛᱚ ᱩᱱᱤ ᱫᱚ ᱪᱮᱛᱟᱱ ᱨᱮ ᱢᱮᱱᱟᱭᱟ᱾ ᱛᱚ ᱴᱷᱤᱠ ᱜᱮᱭᱟ, ᱡᱚᱛᱚ ᱜᱮ ᱧᱤᱫᱟᱹ ᱜᱩᱰ ᱱᱟᱭᱤᱴ, ᱟᱨᱦᱚᱸ ᱜᱟᱯᱟ ᱥᱮᱛᱟᱜ ᱦᱟᱸᱜ ᱧᱮᱞ ᱦᱚᱪᱚ ᱯᱮᱭᱟ᱾ ᱵᱮᱨᱮᱫ ᱟᱠᱟᱱᱟ, ᱛᱚ ᱩᱱᱤ ᱥᱩᱵᱚᱞ ᱫᱚ ᱵᱟᱭ ᱵᱮᱨᱮᱫ ᱠᱟᱱ ᱛᱟᱞᱮᱭᱟ᱾ ᱰᱟᱦᱟᱨ ᱨᱮ, ᱰᱟᱦᱟᱨ ᱪᱟᱞᱟᱜ ᱠᱟᱱᱟ᱾ ᱛᱚ ᱴᱷᱤᱠ ᱜᱮᱭᱟ, ᱱᱤᱛᱚᱜ ᱦᱟᱸᱜ ᱟᱹᱣᱨᱤ ᱥᱟᱯᱷᱟ ᱩᱛᱟᱹᱨᱟ, ᱢᱚᱡᱽ ᱛᱮ ᱥᱟᱯᱷᱟ ᱞᱮᱱᱠᱷᱟᱱ ᱱᱟᱡᱟᱨᱟ ᱧᱮᱞ ᱯᱮ ᱦᱟᱸᱜ ᱪᱮᱫ ᱞᱮᱠᱟ ᱥᱟᱱᱫᱟᱨ ᱧᱮᱞᱚᱜ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱞᱟᱦᱟ ᱥᱮᱫ ᱫᱨᱤᱥᱥᱚ ᱵᱚᱱ ᱧᱮᱞ ᱤᱫᱤ ᱠᱟᱜ ᱞᱟᱹᱜᱤᱫ, ᱪᱮᱫ ᱞᱮᱠᱟᱱ ᱡᱟᱭᱜᱟ ᱞᱳᱠᱮᱥᱚᱱ᱾ ᱟᱜᱮ ᱞᱮ ᱡᱚᱢ ᱠᱟᱜ ᱞᱮᱜᱮ᱾ ᱛᱚ ᱪᱟ ᱧᱩ ᱵᱟᱲᱟ ᱠᱟᱛᱮ ᱦᱟᱸᱜ ᱫᱟᱠᱟ ᱞᱮ ᱡᱚᱢᱟ, ᱧᱮᱞ ᱦᱚᱪᱚᱭᱮᱫ ᱯᱮᱭᱟ ᱪᱮᱫ ᱞᱮᱠᱟᱱᱟᱜ ᱱᱚᱰᱮᱱᱟᱜ ᱯᱚᱨᱤᱥᱮᱵᱟ᱾ ᱴᱷᱤᱠ ᱜᱮᱭᱟ, ᱢᱚᱡᱽ ᱛᱮ ᱧᱮᱞ ᱦᱚᱪᱚᱭᱟ, ᱴᱷᱤᱠ ᱜᱮᱭᱟ? ᱟᱨ ᱴᱤᱠᱤᱴ ᱦᱩᱭᱮᱱ ᱛᱟᱞᱟᱝᱟ 6000᱾ 6043 ᱴᱟᱠᱟ᱾ ᱟᱨ ᱵᱷᱤᱰᱤᱭᱳ ᱠᱚ ᱵᱟᱯᱮ ᱞᱟᱭᱤᱠ ᱛᱟᱵᱚᱱ ᱠᱷᱟᱱ ᱫᱚ ᱪᱮᱫ ᱟᱨ ᱞᱤᱧ ᱢᱮᱛᱟ ᱯᱮᱭᱟ, ᱱᱚᱜᱼᱚᱭ ᱮᱠᱫᱚᱢ ᱥᱮᱭᱟ ᱨᱮᱞᱤᱧ ᱡᱚᱢ ᱮᱫᱟ᱾ ᱡᱤᱨᱟᱹᱣ ᱠᱟᱱ ᱛᱟᱦᱮᱱᱟ᱾ ᱛᱚ ᱤᱧ ᱫᱟᱫᱟ ᱨᱮᱱ ᱜᱟᱛᱮ ᱠᱚᱲᱟ ᱢᱮᱛᱟᱭ ᱥᱮ ᱤᱧ ᱨᱮᱱ ᱜᱟᱛᱮ ᱠᱚᱲᱟ ᱢᱮᱱᱟᱭ ᱯᱷᱮᱥᱵᱩᱠ ᱨᱮ᱾ ᱛᱚ ᱱᱩᱭ ᱫᱚ ᱦᱳᱴᱮᱞ ᱢᱮᱱᱮᱡᱽᱢᱮᱱᱴ ᱠᱳᱨᱥ ᱠᱚᱨᱟᱣ ᱠᱟᱛᱮ, ᱢᱟᱱᱮ ᱫᱩᱵᱟᱭ, ᱮᱠᱫᱚᱢ ᱫᱩᱵᱟᱭ ᱨᱮᱭᱟᱜ ᱮᱠᱫᱚᱢ ᱞᱟᱹᱴᱩ ᱡᱮᱴᱟ ᱢᱟᱱᱮ ᱯᱷᱟᱭᱤᱵᱷ ᱥᱴᱟᱨ, ᱪᱮᱫ ᱠᱚ ᱢᱮᱛᱟᱜᱼᱟ ᱚᱱᱟ ᱫᱚ, ᱢᱟᱱᱮ ᱯᱟᱭᱥᱟ ᱫᱤᱠ ᱫᱤᱭᱮ ᱨᱤᱪ ᱡᱟᱭᱜᱟ ᱨᱮ ᱛᱟᱦᱮᱱ ᱠᱟᱱᱟ ᱩᱱᱤ᱾ ᱟᱨ ᱩᱱᱤ ᱫᱚ ᱟᱭᱢᱟ ᱦᱚᱲ ᱠᱚ ᱪᱤᱱᱦᱟᱹᱣ ᱠᱚ ᱛᱟᱦᱮᱱᱚᱜ ᱜᱮᱭᱟ, ᱠᱤᱱᱛᱩ ᱢᱟᱱᱮ ᱤᱧᱟᱹᱜ ᱪᱮᱱᱮᱞ ᱨᱮᱫᱚ ᱵᱟᱹᱧ ᱟᱹᱜᱩ ᱞᱟᱜᱟᱣ ᱠᱚ ᱛᱟᱦᱮᱱᱚᱜᱼᱟ᱾ ᱟᱫᱚ ᱚᱱᱟ ᱢᱟᱱᱮ ᱠᱟᱱᱟ ᱵᱷᱟᱜᱽᱜᱚ ᱡᱚᱨᱟᱭ᱾ ᱛᱚ ᱱᱚᱜᱼᱚ ᱱᱚᱰᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ ᱡᱚᱛᱚ ᱦᱚᱲ᱾ ᱟᱫᱚ ᱱᱚᱣᱟ ᱟᱹᱰᱤ ᱞᱟᱭᱤᱴ ᱢᱮᱱᱟᱜᱼᱟ, ᱦᱟᱯᱮ ᱦᱟᱱᱟ ᱟᱹᱰᱤ ᱥᱮᱫ ᱤᱧ ᱤᱧ ᱟᱭᱢᱟ ᱫᱤᱱ ᱠᱷᱚᱡ ᱢᱟᱱᱮ ᱫᱮᱠᱷᱟ ᱨᱮᱱ ᱢᱤᱫᱴᱮᱡ ᱨᱤᱥᱛᱟ ᱛᱟᱦᱮᱸ ᱠᱟᱱᱟ, ᱟᱨ ᱡᱩᱛᱤᱱ ᱫᱟ ᱨᱮᱱ ᱚᱠᱚᱭᱴᱟᱜ ᱟᱡ ᱫᱟᱫᱟ ᱠᱟᱱᱟᱭ ᱦᱟᱸᱜ, ᱩᱱᱤ ᱛᱟᱞᱮ ᱫᱚ ᱢᱤᱫ ᱛᱮᱞᱮ ᱯᱟᱲᱦᱟᱜ ᱠᱟᱱ ᱛᱟᱦᱮᱱᱟ᱾ ᱛᱚ ᱛᱮᱦᱮᱧ ᱯᱷᱟᱭᱱᱟᱞᱤ ᱞᱟᱠᱤᱞᱤ ᱟᱹᱞᱤᱧ ᱴᱨᱮᱱ ᱨᱮᱞᱤᱧ ᱫᱮᱠᱷᱟᱭᱮᱱᱟ᱾ ᱛᱚ ᱵᱟᱱᱟ ᱦᱚᱲ ᱜᱮ ᱪᱮᱱᱱᱟᱭ ᱞᱤᱧ ᱪᱟᱞᱟᱜ ᱠᱟᱱᱟ ᱦᱟᱸᱜ᱾ ᱟᱨ ᱫᱮᱠᱷᱚ, ᱧᱮᱞ ᱟᱹᱞᱤᱧ ᱟᱜᱮ ᱪᱮᱱᱱᱟᱭ ᱥᱮᱴᱮᱨ ᱠᱟᱛᱮ ᱪᱮᱫ ᱠᱚᱞᱤᱧ ᱯᱞᱮᱱ ᱫᱟ᱾ ᱳᱠᱮ, ᱛᱚ ᱞᱟᱦᱟ ᱥᱮᱫ ᱟᱨᱦᱚᱸ ᱞᱤᱧ ᱵᱟᱲᱟᱭ ᱦᱚᱪᱚ ᱯᱮᱭᱟ᱾ ᱵᱟᱭ᱾ ᱵᱟᱠᱤ ᱡᱩᱛᱤᱱ ᱫᱟ ᱟᱨᱦᱚᱸᱭ ᱞᱟᱹᱭ ᱯᱮᱭᱟ ᱦᱟᱸᱜ ᱚᱠᱟ ᱠᱚᱨᱮ ᱟᱹᱞᱤᱧ ᱞᱤᱧ ᱫᱟᱬᱟᱱᱟ, ᱟᱨ ᱰᱮᱯᱷᱤᱱᱮᱴᱞᱤ ᱦᱚᱭᱛᱳ ᱤᱧᱤᱧ ᱤᱫᱤ ᱫᱮᱭᱟ ᱟᱞᱮ ᱛᱨᱤᱵᱟᱱᱫᱨᱟᱢ ᱛᱮ ᱩᱱᱤ ᱦᱚᱸ᱾ ᱦᱮᱸ᱾ ᱳᱠᱮ, ᱟᱨ ᱤᱧᱟᱹᱜ ᱧᱩᱛᱩᱢ ᱫᱚ ᱯᱟᱥᱮᱡ ᱯᱮ ᱵᱟᱲᱟᱭᱟ ᱠᱚᱭᱮᱠᱴᱤ ᱦᱚᱲ ᱜᱮ᱾ ᱤᱧᱟᱹᱜ ᱧᱩᱛᱩᱢ ᱫᱚ ᱦᱳᱭ᱾ ᱤᱧ ᱫᱚ ᱱᱤᱛᱚᱜ ᱫᱚ ᱦᱳᱴᱮᱞ ᱨᱤᱧ ᱠᱟᱹᱢᱤᱭᱮᱫ ᱛᱟᱵᱚᱱᱟ ᱦᱟᱸᱜ, ᱯᱷᱟᱭᱤᱵᱷ ᱥᱴᱟᱨ ᱦᱳᱴᱮᱞ ᱨᱮ᱾ ᱦᱮᱸ᱾ ᱟᱨ ᱤᱧ ᱴᱷᱮᱱ ᱫᱚ ᱞᱟᱹᱴᱩ ᱞᱟᱹᱴᱩ ᱢᱟᱲᱟᱝ ᱢᱟᱲᱟᱝ ᱦᱤᱨᱳ ᱦᱤᱨᱳᱭᱤᱱ ᱠᱚ ᱦᱤᱡᱩᱜᱚᱜ ᱠᱟᱱᱟ ᱦᱟᱸᱜ᱾ ᱥᱟᱣᱩᱛᱷ ᱤᱱᱰᱤᱭᱟᱱ ᱨᱮᱱ ᱫᱚ ᱢᱮᱠᱥᱤᱢᱟᱢ ᱦᱤᱨᱳ ᱦᱤᱨᱳᱭᱤᱱ ᱤᱧ ᱴᱷᱮᱱ ᱜᱮᱠᱚ ᱦᱤᱡᱩᱜ ᱠᱟᱱᱟ᱾ ᱟᱨ ᱱᱤᱛᱚᱜ ᱫᱚ ᱚᱸᱰᱮᱱᱤᱡ ᱮᱠᱡᱤᱠᱤᱭᱩᱴᱤᱵᱷ ᱠᱟᱹᱱᱟᱹᱧ ᱦᱟᱸᱜ ᱤᱧ ᱫᱚ᱾ ᱛᱚ ᱟᱹᱰᱤ ᱠᱷᱩᱥᱤ ᱨᱟᱹᱥᱠᱟᱹ ᱨᱮᱱᱟᱜ ᱠᱷᱚᱵᱚᱨ᱾ ᱟᱨ ᱡᱟᱦᱟᱸᱭ ᱥᱟᱱᱛᱟᱲ ᱠᱩᱲᱤ ᱠᱚ ᱠᱚᱲᱟ ᱠᱚ ᱡᱩᱫᱤ ᱢᱮᱱᱟᱜ ᱯᱮ ᱠᱷᱟᱡ, ᱢᱟᱫᱽᱫᱷᱚᱢᱤᱠ ᱯᱮ ᱯᱟᱥ ᱠᱟᱜ ᱠᱷᱟᱡ, ᱛᱟᱦᱞᱮ ᱰᱮᱯᱷᱤᱱᱮᱴᱞᱤ ᱤᱧ ᱥᱚᱸᱜᱮ, ᱡᱤᱛᱮᱱ ᱫᱟ ᱥᱚᱸᱜᱮ ᱟᱯᱮ ᱯᱮ ᱠᱚᱱᱴᱨᱟᱠᱴᱚᱜᱼᱟ ᱟᱨ ᱚᱵᱚᱥᱥᱳᱭ ᱟᱯᱮ ᱦᱚᱸ ᱪᱟᱱᱥ ᱯᱮ ᱧᱟᱢᱟ᱾ ᱟᱨ ᱟᱹᱰᱤ ᱟᱭᱢᱟ ᱥᱟᱨᱦᱟᱣ, ᱜᱚᱰ ᱟᱹᱰᱤ ᱟᱭᱢᱟ ᱥᱟᱨᱦᱟᱣ, ᱟᱭᱢᱟ ᱫᱤᱱ ᱯᱚᱨᱮ ᱟᱹᱞᱤᱧ ᱞᱤᱧ ᱫᱮᱠᱷᱟᱭᱮᱱᱟ᱾ ᱮᱠᱪᱩᱭᱮᱞᱤ ᱟᱠᱷᱟᱡ ᱫᱮᱠᱷᱟ ᱵᱟᱝ ᱦᱩᱭ ᱫᱟᱲᱮ ᱠᱚᱜᱼᱟ, ᱦᱟᱝ? ᱛᱤᱱᱟᱹᱜ ᱵᱚᱪᱷᱚᱨ ᱦᱩᱭᱱᱟ ᱞᱟᱹᱭ ᱢᱮᱥᱮ? ᱤᱧ ᱦᱩᱭᱱᱟ ᱢᱮᱠᱥᱤᱢᱟᱢ 2013 ᱨᱮᱧ ᱮᱦᱚᱵ ᱞᱮᱜᱼᱟ᱾ ᱦᱮᱸ᱾ ᱟᱨ ᱱᱤᱛᱚᱜ ᱡᱮᱦᱮᱛᱩ, ᱭᱟᱱᱤ ᱠᱤ 10 ᱤᱭᱟᱨᱥ ᱮᱵᱚᱵᱷ, ᱮᱨᱟᱣᱩᱱᱰ 10 ᱤᱭᱟᱨᱥ᱾ ᱦᱮᱸ, 10 ᱵᱚᱪᱷᱚᱨ ᱦᱩᱭᱱᱟ᱾ 10 ᱵᱚᱪᱷᱚᱨ ᱨᱮ ᱢᱟᱱᱮ ᱢᱚᱡᱽ ᱯᱳᱥᱴ ᱧᱟᱢ ᱠᱟᱱᱟ, ᱛᱚ ᱟᱹᱰᱤ ᱠᱩᱥᱤ ᱜᱤᱧ ᱟᱹᱭᱠᱟᱹᱣ ᱮᱫᱟ᱾ ᱥᱴᱟᱨᱴᱤᱝ ᱛᱚ ᱢᱚᱡᱽ ᱵᱟᱝ ᱟᱹᱭᱠᱟᱹᱜ ᱠᱟᱱ ᱛᱟᱦᱮᱱᱟ, ᱥᱴᱟᱨᱴᱤᱝ ᱫᱚ ᱟᱹᱭᱠᱟᱹᱜ ᱠᱟᱱ ᱛᱟᱦᱮᱱᱟ, "ᱮᱨᱮ ᱵᱟᱵᱟ, ᱪᱮᱫ ᱡᱟᱞᱟ ᱨᱮᱧ ᱵᱚᱞᱚᱭᱮᱱᱟ?" ᱵᱟᱴ ᱱᱤᱛᱚᱜ, ᱱᱤᱛᱤᱧ ᱟᱹᱭᱠᱟᱹᱣ ᱮᱫᱟ, ᱪᱮᱫ ᱡᱟᱞᱟ ᱨᱮ ᱢᱤᱱᱟᱹᱧᱟ, ᱵᱟᱝ, ᱱᱤᱛᱤᱧ ᱟᱹᱭᱠᱟᱹᱣ ᱮᱫᱟ, "ᱢᱮ ᱡᱟᱱᱱᱟᱛ ᱢᱮ ᱦᱩᱸ᱾" ᱚᱱᱠᱟ᱾ ᱴᱷᱤᱠ ᱜᱮᱭᱟ᱾ ᱳᱠᱮ᱾ ᱛᱚ ᱟᱹᱰᱤ ᱟᱹᱰᱤ ᱟᱭᱢᱟ ᱥᱟᱨᱦᱟᱣ ᱡᱮ ᱰᱤᱴᱮᱞᱥ ᱟᱭᱢᱟ ᱠᱤᱪᱷᱩᱭ 1 ᱵᱟᱡᱮ ᱧᱤᱫᱟᱹ᱾ ᱛᱚ ᱛᱤᱦᱤᱧ ᱦᱩᱭᱩᱜ ᱠᱟᱱᱟ ᱛᱳᱢᱟᱨ 29 ᱛᱟᱹᱨᱤᱠᱷ᱾ 29 ᱛᱟᱹᱨᱤᱠᱷ᱾ ᱛᱚ ᱱᱚᱜᱼᱚᱭ ᱛᱤᱦᱤᱧ ᱫᱚ ᱡᱟᱹᱯᱤᱫ ᱵᱮᱨᱮᱫ ᱡᱚᱢ ᱵᱟᱲᱟ ᱠᱟᱛᱮ ᱱᱚᱜᱼᱚᱭ ᱟᱨᱦᱚᱸ ᱪᱟ ᱞᱤᱧ ᱧᱩᱭᱫᱟ᱾ ᱟᱨ ᱱᱚᱛᱮᱱᱟᱜ ᱪᱮᱫ ᱞᱮᱠᱟ ᱜᱷᱟᱱᱴᱟ ᱢᱮᱥᱟᱞ ᱪᱟ ᱞᱤᱧ ᱧᱮᱞ ᱦᱚᱪᱚᱭᱮᱫ ᱯᱮᱭᱟ᱾ ᱪᱮᱫ ᱞᱮᱠᱟ ᱠᱚ ᱮᱢᱚᱜ ᱠᱟᱱᱟ, ᱤᱧ ᱫᱚ ᱵᱟᱹᱧ ᱧᱩ ᱵᱟᱲᱟ ᱟᱠᱟᱫᱼᱟ, ᱯᱷᱟᱥᱴ ᱴᱟᱭᱤᱢ ᱧᱩᱭ ᱦᱩᱭᱩᱜ ᱠᱟᱱᱟ᱾ ᱛᱚ ᱧᱮᱞ ᱦᱚᱪᱚᱭᱮᱫ ᱯᱮᱭᱟ᱾ ᱧᱮᱞ ᱢᱮ, ᱢᱤᱞᱟᱹᱣ ᱱᱟ᱾ ᱢᱤᱞᱟᱹᱣ ᱠᱟᱱᱟ ᱥᱮ ᱵᱟᱝ ᱦᱟᱸᱜ ᱧᱮᱞ ᱞᱮᱜᱟ ᱪᱮᱫ ᱞᱮᱠᱟᱭ ᱵᱮᱱᱟᱣ ᱫᱟ᱾ ᱥᱴᱮᱥᱚᱱ ᱨᱮᱞᱤᱧ ᱯᱷᱮᱰ ᱮᱱᱟ ᱪᱮᱱᱱᱟᱭ ᱨᱮ᱾ ᱚᱸᱰᱮ ᱠᱷᱚᱡ ᱱᱩᱭ ᱟᱡ ᱵᱚᱭᱦᱟ ᱠᱚᱲᱟ ᱢᱮᱱᱟᱭᱟ ᱚᱸᱰᱮ, ᱚᱸᱰᱮ ᱞᱤᱧ ᱪᱟᱞᱟᱜᱼᱟ᱾ ᱟᱜᱮ ᱤᱧ ᱫᱚ ᱚᱸᱰᱮ ᱫᱚ ᱦᱟᱸᱜ ᱯᱚᱨᱮ ᱛᱮᱧ ᱦᱤᱡᱩᱜᱼᱟ, ᱦᱟᱸᱰᱮ ᱥᱮᱱ ᱞᱟᱦᱟ ᱞᱮᱱ ᱜᱮ, ᱛᱟᱨᱯᱚᱨᱮ ᱱᱚᱰᱮ ᱤᱧ ᱫᱚ ᱢᱟᱨᱟᱝ ᱢᱟᱨᱟᱝ ᱠᱚᱲᱟ ᱢᱮᱱᱟᱭᱟ᱾ ᱮᱥᱤ ᱨᱮᱞᱤᱧ ᱛᱟᱦᱮᱸ ᱠᱟᱱᱟ, ᱵᱩᱡᱷᱟᱹᱣ ᱵᱟᱹᱧ ᱧᱟᱢᱮᱫ ᱠᱟᱱᱟ ᱜᱚᱨᱚᱢ ᱴᱷᱟᱱᱰᱟ᱾ ᱱᱚᱰᱮ ᱱᱤᱛᱚᱜ ᱵᱩᱡᱷᱟᱹᱜ ᱠᱟᱱᱟ ᱟᱹᱰᱤ ᱜᱚᱨᱚᱢ᱾ ᱛᱚ ᱴᱷᱤᱠ ᱜᱮᱭᱟ, ᱠᱨᱟᱣᱩᱰ ᱜᱮᱭᱟ ᱱᱚᱰᱮ ᱫᱚ, ᱵᱟᱹᱧ ᱤᱭᱟᱹ ᱦᱚᱪᱚ ᱵᱚᱱᱟ ᱦᱟᱸᱜ, ᱧᱮᱞ ᱦᱚᱪᱚ ᱵᱚᱱᱟᱹᱧ ᱦᱟᱱᱛᱮ ᱪᱟᱞᱟᱣ ᱠᱟᱛᱮ ᱢᱚᱡᱽ ᱛᱮ᱾ ᱮᱯᱤᱥᱳᱰ ᱱᱚᱰᱮ ᱜᱮ ᱢᱩᱪᱟᱹᱫ ᱟᱠᱟᱱᱟ᱾ ᱟᱨ ᱪᱮᱫ ᱤᱧ ᱨᱚᱲᱟ, ᱟᱹᱰᱤ ᱜᱷᱟᱹᱲᱤᱡ ᱱᱚᱱ ᱮᱥᱤ ᱜᱟᱹᱰᱤ ᱛᱮᱧ ᱦᱮᱡ ᱟᱠᱟᱱᱟ᱾ ᱱᱚᱛᱮ ᱫᱚ ᱟᱹᱰᱤ ᱡᱷᱟᱢᱮᱞᱟ, ᱮᱠᱫᱚᱢ ᱰᱷᱟᱱᱢᱟᱱ ᱰᱷᱟᱱᱢᱟᱱ ᱤᱧ ᱟᱹᱭᱠᱟᱹᱣ ᱫᱟ᱾ ᱚᱸᱰᱮ ᱜᱮ ᱵᱞᱚᱜ ᱤᱧ ᱢᱩᱪᱟᱹᱫ ᱮᱫ ᱛᱟᱵᱚᱱᱟ, ᱮᱴᱟᱜ ᱵᱞᱚᱜ ᱦᱟᱸᱜ ᱩᱫᱩᱜ ᱵᱚᱱᱟ ᱢᱚᱡᱽ ᱛᱮ, ᱴᱷᱤᱠ ᱜᱮᱭᱟ?